ᱵᱟᱝ, ᱧᱩᱛᱩᱢ ᱪᱮᱫ ᱛᱟᱦᱮᱱᱟ? ᱢᱮᱨᱤ, ᱢᱮᱨᱤ ᱴᱩᱰᱩ, ᱢᱟᱨᱤᱭᱟᱱᱚᱥ ᱴᱩᱰᱩ᱾ ᱛᱚ ᱱᱩᱠᱩᱣᱟᱜ ᱧᱩᱛᱩᱢ ᱜᱮ ᱧᱮᱞ ᱢᱮ, ᱟᱝᱨᱮᱡᱽ ᱧᱩᱛᱩᱢ ᱠᱟᱱᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱚ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱮᱫ ᱯᱮ ᱠᱟᱱᱟ᱾ ᱛᱤᱦᱤᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳᱧ ᱟᱹᱜᱩ ᱟᱠᱟᱫᱟ ᱟᱨ ᱚᱱᱟ ᱫᱚ ᱨᱤᱯᱞᱟᱭ ᱵᱷᱤᱰᱤᱭᱳ ᱜᱮ᱾ ᱟᱨ ᱱᱚᱣᱟ ᱨᱤᱯᱞᱟᱭ ᱵᱷᱤᱰᱤᱭᱳ ᱨᱮ ᱨᱟᱡᱽᱱᱤ ᱢᱩᱨᱢᱩ ᱫᱤᱫᱤ ᱥᱟᱶᱛᱮ ᱵᱚᱱ ᱜᱟᱞᱢᱟᱨᱟᱜᱼᱟ᱾ ᱮᱱᱛᱮ ᱱᱩᱭ ᱤᱥᱟᱹᱭ ᱦᱚᱲ ᱥᱮ ᱟᱵᱚ ᱠᱷᱨᱤᱥᱴᱟᱱ ᱠᱚ ᱩᱯᱚᱨ ᱨᱮ ᱟᱹᱰᱤ ᱵᱟᱹᱲᱤᱡ ᱮ ᱨᱚᱲ ᱤᱫᱤ ᱟᱠᱟᱫᱟ ᱟᱨ ᱱᱚᱣᱟ ᱠᱚ ᱵᱟᱵᱚᱛ ᱨᱮ ᱩᱱᱤ ᱨᱤᱯᱞᱟᱭ ᱮᱢᱟᱭ ᱞᱟᱹᱜᱤᱫ ᱛᱮ ᱤᱧ ᱥᱟᱯᱲᱟᱣ ᱟᱠᱟᱱᱟ᱾ ᱟᱫᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱛᱮ ᱧᱮᱞ ᱞᱟᱹᱜᱤᱫ ᱛᱮ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ, ᱡᱮᱢᱚᱱ ᱯᱮ ᱧᱮᱞ ᱯᱩᱨᱟᱹᱣ ᱟᱨ ᱵᱟᱝᱠᱷᱟᱱ ᱵᱟᱵᱚᱱ ᱵᱩᱡᱷᱟᱹᱣ ᱫᱟᱲᱮᱭᱟᱜᱼᱟ᱾ ᱟᱫᱚ ᱫᱮᱞᱟ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱟᱜᱟᱨᱮᱢ ᱯᱟᱲᱦᱟᱣᱟ ᱵᱟᱝ, ᱧᱩᱛᱩᱢ ᱪᱮᱫ ᱛᱟᱦᱮᱱᱟ? ᱢᱮᱨᱤ, ᱢᱮᱨᱤ ᱴᱩᱰᱩ, ᱢᱟᱨᱤᱭᱟᱱᱚᱥ ᱴᱩᱰᱩ᱾ ᱛᱚ ᱱᱩᱠᱩᱣᱟᱜ ᱧᱩᱛᱩᱢ ᱜᱮ ᱧᱮᱞ ᱢᱮ, ᱟᱝᱨᱮᱡᱽ ᱧᱩᱛᱩᱢ ᱠᱟᱱᱟ᱾ ᱚ, ᱱᱚᱣᱟ ᱠᱚ ᱧᱩᱛᱩᱢ ᱫᱚ ᱤᱝᱨᱮᱡᱟᱜ ᱧᱩᱛᱩᱢ ᱠᱟᱱᱟ᱾ ᱛᱚᱵᱮ ᱤᱧ ᱫᱚ ᱵᱟᱹᱧ ᱵᱟᱲᱟᱭ ᱠᱟᱱ ᱛᱟᱦᱮᱸ ᱠᱟᱱᱟ᱾ ᱦᱚᱸᱜᱼᱚᱭ ᱱᱤᱛ ᱟᱢᱮᱢ ᱨᱚᱲ ᱩᱰᱩᱠ ᱠᱮᱫ ᱛᱮ ᱤᱧ ᱦᱚᱸ ᱱᱤᱛ ᱛᱟᱹᱨᱤᱧ ᱜᱩᱱᱟᱹᱱᱚᱜ ᱠᱟᱱᱟ ᱱᱚᱣᱟ ᱠᱚ ᱧᱩᱛᱩᱢ ᱤᱝᱨᱮᱡᱟᱜ ᱧᱩᱛᱩᱢ ᱠᱟᱱᱟ ᱢᱮᱱᱛᱮ᱾ ᱟᱫᱚ ᱤᱧ ᱢᱤᱫ ᱠᱟᱛᱷᱟᱧ ᱠᱩᱞᱤᱭᱮᱫ ᱢᱮᱭᱟ, ᱟᱢ ᱚᱠᱟᱴᱟᱜ ᱮᱢ ᱚᱞᱚᱜ ᱠᱟᱱ ᱨᱟᱡᱽᱱᱤ ᱢᱩᱨᱢᱩ ᱥᱮ ᱦᱚᱲ ᱠᱚ ᱦᱚᱦᱚᱣᱟᱢ ᱠᱟᱱ, ᱛᱚᱵᱮ ᱱᱚᱣᱟ ᱧᱩᱛᱩᱢ ᱫᱚ ᱚᱠᱚᱭᱟᱜ ᱠᱟᱱᱟ? ᱥᱟᱱᱛᱟᱞᱟᱜ ᱠᱟᱱᱟ ᱥᱮ ᱚᱠᱚᱭᱟᱜ ᱠᱟᱱᱟ? ᱡᱩᱫᱤ ᱥᱟᱱᱛᱟᱞᱟᱜ ᱠᱟᱱ ᱠᱷᱟᱡ, ᱤᱧ ᱢᱟ ᱨᱟᱡᱽᱱᱤ ᱧᱩᱛᱩᱢᱟᱱ ᱵᱟᱹᱧ ᱟᱸᱡᱚᱢ ᱵᱟᱲᱟ ᱟᱠᱟᱫ ᱠᱚᱣᱟ᱾ ᱮᱱᱛᱮ ᱤᱧ ᱫᱚ ᱱᱚᱣᱟᱧ ᱵᱟᱰᱟᱭᱟ, ᱟᱵᱚ ᱥᱟᱱᱛᱟᱞ ᱫᱚ ᱱᱚᱣᱟ ᱠᱚᱠᱚ ᱧᱩᱛᱩᱢᱚᱜᱼᱟ, ᱞᱩᱠᱷᱤ, ᱢᱩᱝᱜᱽᱞᱤ, ᱪᱩᱲᱠᱤ, ᱥᱩᱠᱩᱨᱢᱩᱱᱤ, ᱱᱚᱣᱟ ᱠᱚ ᱧᱩᱛᱩᱢᱤᱧ ᱵᱟᱲᱟᱭᱟ ᱤᱧ᱾ ᱟᱨ ᱥᱮ ᱟᱨᱦᱚᱸ ᱮᱴᱟᱜ ᱮᱴᱟᱜ ᱧᱩᱛᱩᱢ ᱠᱚ ᱧᱩᱛᱩᱢᱮᱫ ᱠᱚ, ᱱᱚᱣᱟ ᱠᱚ ᱥᱤᱨᱤᱯ ᱤᱧ ᱫᱚ ᱱᱚᱣᱟ ᱠᱚ ᱧᱩᱛᱩᱢ ᱜᱤᱧ ᱵᱟᱲᱟᱭᱟ᱾ ᱟᱨ ᱱᱚᱣᱟ ᱠᱚ ᱪᱷᱟᱲᱟ ᱤᱧ ᱫᱚ ᱮᱴᱟᱜ ᱧᱩᱛᱩᱢ ᱫᱚ ᱵᱟᱹᱧ ᱵᱟᱲᱟᱭᱟ᱾ ᱟᱵᱚ ᱥᱟᱱᱛᱟᱞᱟᱜ ᱧᱩᱛᱩᱢ ᱫᱚ ᱱᱚᱣᱟ ᱠᱚ ᱠᱟᱱᱟ᱾ ᱟᱨ ᱟᱢ ᱢᱟ ᱨᱟᱡᱽᱱᱤᱢ ᱚᱞᱚᱜ ᱠᱟᱱ, ᱪᱮᱫ ᱠᱷᱟᱹᱛᱤᱨ ᱛᱮ ᱟᱢ ᱫᱚ ᱨᱟᱡᱽᱱᱤ ᱫᱚᱢ ᱧᱩᱛᱩᱢ ᱦᱚᱪᱚᱭᱮᱱᱟ? ᱟᱨ ᱵᱟᱝᱠᱷᱟᱡ ᱱᱚᱣᱟ ᱧᱩᱛᱩᱢ ᱢᱮᱴᱟᱣ ᱢᱮ ᱟᱨ ᱥᱟᱱᱛᱟᱞᱟᱜ ᱧᱩᱛᱩᱢ ᱧᱩᱛᱩᱢᱚᱜ ᱢᱮ᱾ ᱮᱱᱛᱮ ᱥᱟᱱᱛᱟᱞᱟᱜ ᱧᱩᱛᱩᱢᱮᱢ ᱧᱩᱛᱩᱢ ᱞᱮᱱᱠᱷᱟᱡ ᱟᱵᱚ ᱥᱟᱱᱛᱟᱞᱮᱢ ᱞᱮᱠᱷᱟᱜᱼᱟ, ᱟᱨ ᱵᱟᱝᱠᱷᱟᱡ ᱮᱴᱟᱜ ᱡᱟᱹᱛᱟᱜ ᱧᱩᱛᱩᱢ ᱛᱟᱦᱮᱱ ᱛᱟᱢ ᱠᱷᱟᱡ ᱟᱢ ᱫᱚ ᱥᱟᱱᱛᱟᱞ ᱵᱟᱢ ᱞᱮᱠᱷᱟᱜᱼᱟ, ᱮᱱᱛᱮ ᱟᱢ ᱫᱚ ᱮᱴᱟᱜ ᱡᱟᱹᱛᱮᱢ ᱞᱮᱠᱷᱟᱜᱼᱟ᱾ ᱟᱠᱚᱣᱟᱜ ᱡᱮ ᱪᱟᱨᱪ ᱢᱮᱱᱟᱜ ᱛᱟᱠᱚᱣᱟ ᱥᱮ, ᱪᱟᱨᱪ ᱦᱟᱣᱩᱥ ᱡᱮ ᱢᱮᱱᱟᱜ ᱛᱟᱠᱚᱣᱟ, ᱚᱱᱟ ᱨᱮᱭᱟᱜ ᱧᱩᱛᱩᱢ ᱠᱚ ᱫᱚᱦᱚ ᱟᱠᱟᱫᱼᱟ ᱡᱤᱥᱩ ᱡᱟᱦᱮᱨ᱾ ᱟᱨᱮ, ᱚᱠᱟ ᱞᱮᱠᱟᱱ ᱠᱟᱛᱷᱟᱢ ᱨᱚᱲᱮᱫ ᱠᱟᱱᱟ? ᱜᱟᱱᱮ ᱫᱚᱢ ᱨᱚᱲ ᱫᱟ ᱪᱟᱨᱪ, ᱜᱟᱱᱮ ᱫᱚᱢ ᱨᱚᱲᱮᱫ ᱠᱟᱱᱟ ᱦᱟᱣᱩᱥ, ᱚᱱᱟ ᱨᱮᱭᱟᱜ ᱧᱩᱛᱩᱢ ᱫᱚ ᱟᱞᱮ ᱫᱚ ᱡᱤᱥᱩ ᱡᱟᱦᱮᱨ ᱞᱮ ᱫᱚᱦᱚ ᱟᱠᱟᱫᱟ᱾ ᱟᱨᱮ, ᱟᱢ ᱫᱚᱢ ᱚᱠᱚᱭ ᱠᱟᱱᱟ ᱡᱮ ᱱᱚᱣᱟ ᱠᱚ ᱠᱟᱛᱷᱟ ᱨᱮᱭᱟᱜ ᱥᱚᱴᱷᱤᱠᱤᱡ ᱫᱚ? ᱟᱞᱮ ᱡᱟᱦᱟᱱᱟᱜ ᱜᱮᱞᱮ ᱫᱚᱦᱚ ᱠᱟᱫᱟ, ᱫᱚᱦᱚ ᱠᱟᱫᱟᱞᱮ, ᱟᱨ ᱟᱢ ᱫᱚ ᱪᱮᱫ ᱪᱮᱠᱟᱜ ᱠᱟᱱ ᱛᱟᱢᱟ? ᱟᱢ ᱦᱚᱸ ᱥᱮ ᱚᱱᱠᱟᱱᱟᱜ ᱧᱩᱛᱩᱢ ᱢᱮ ᱥᱮ᱾ ᱟᱞᱮᱭᱟᱜ ᱢᱟᱹᱨᱡᱤ ᱠᱟᱱᱟ, ᱟᱞᱮ ᱡᱟᱦᱟᱱᱟᱜ ᱜᱮᱞᱮ ᱧᱩᱛᱩᱢ᱾ ᱟᱨ ᱟᱢᱮ ᱢᱮᱱ ᱦᱚᱪᱚᱭᱮᱫ ᱠᱟᱱ ᱱᱚᱣᱟ ᱠᱚ ᱠᱟᱛᱷᱟ ᱮᱱᱛᱮ ᱮᱲᱮ ᱜᱮᱭᱟ᱾ ᱟᱞᱮ ᱤᱥᱟᱹᱭ ᱦᱚᱲ ᱜᱮ ᱵᱟᱞᱮ ᱵᱟᱲᱟᱭᱟ, ᱟᱨ ᱟᱢ ᱫᱚ ᱪᱤᱠᱟᱛᱮᱢ ᱵᱟᱲᱟᱭ ᱠᱟᱱᱟ ᱡᱮ ᱱᱚᱣᱟ ᱠᱚ ᱠᱚ ᱧᱩᱛᱩᱢ ᱠᱟᱫᱟ ᱢᱮᱱᱛᱮ? ᱟᱠᱚᱣᱟᱜ ᱡᱮ ᱪᱟᱨᱪ ᱢᱮᱱᱟᱜᱼᱟ, ᱚᱱᱟ ᱫᱚᱠᱚ ᱢᱮᱛᱟᱜᱼᱟ ᱡᱤᱥᱩ ᱡᱟᱦᱮᱨ᱾ ᱟᱞᱮ ᱫᱚ ᱡᱤᱥᱩ ᱡᱟᱦᱮᱨ ᱫᱚ ᱵᱟᱞᱮ ᱢᱮᱛᱟᱜᱼᱟ᱾ ᱯᱟᱥᱮᱡ ᱟᱢ ᱜᱮ ᱟᱸᱡᱚᱢ ᱨᱮ ᱢᱤᱥᱴᱮᱠ ᱠᱮᱫ, ᱯᱟᱥᱮᱡ ᱱᱚᱝᱠᱟ ᱜᱮᱠᱚ ᱞᱟᱹᱭ ᱠᱟᱜ ᱢᱮ, ᱯᱟᱥᱮᱡ ᱦᱚᱲᱟᱜ ᱠᱟᱛᱷᱟ ᱛᱮᱢ ᱟᱸᱡᱚᱢ ᱟᱠᱟᱫ᱾ ᱟᱞᱮ ᱪᱟᱨᱪ ᱨᱮᱭᱟᱜ ᱧᱩᱛᱩᱢ ᱛᱤᱱᱟᱹᱜ ᱢᱚᱡᱽ ᱢᱚᱡᱽ ᱞᱮ ᱫᱚᱦᱚ ᱟᱠᱟᱫ, ᱮᱱᱛᱮ ᱟᱢ ᱫᱚ ᱱᱚᱣᱟ ᱠᱚ ᱪᱮᱫ ᱦᱚᱸ ᱵᱟᱢ ᱵᱟᱲᱟᱭᱟ᱾ ᱟᱨ ᱡᱩᱫᱤᱢ ᱵᱟᱰᱟᱭ ᱠᱷᱟᱡ, ᱛᱚᱵᱮ ᱱᱚᱣᱟ ᱠᱚ ᱚᱦᱚᱢ ᱨᱚᱲ ᱠᱮᱭᱟ᱾ ᱟᱨ ᱤᱧ ᱟᱢᱤᱧ ᱢᱮᱛᱟᱢ ᱠᱟᱱᱟ, ᱡᱩᱫᱤ ᱜᱤᱨᱡᱟᱹ ᱨᱮᱭᱟᱜ ᱧᱩᱛᱩᱢ ᱡᱩᱫᱤ ᱵᱟᱰᱟᱭ ᱥᱟᱱᱟ ᱢᱮ ᱠᱷᱟᱡ, ᱜᱤᱨᱡᱟᱹ ᱚᱲᱟᱜ ᱯᱨᱚᱛᱤᱠ ᱪᱟᱞᱟᱜ ᱢᱮ ᱟᱨ ᱪᱚᱴ ᱪᱩᱲᱟᱹ ᱨᱮ ᱧᱮᱞ ᱢᱮ, ᱜᱤᱨᱡᱟᱹ ᱨᱮᱭᱟᱜ ᱧᱩᱛᱩᱢ ᱠᱚ ᱫᱚᱦᱚ ᱟᱠᱟᱫᱟ᱾ ᱚᱸᱰᱮ ᱯᱟᱲᱦᱟᱣᱟ, ᱛᱚᱵᱮᱢ ᱵᱩᱡᱷᱟᱹᱣ ᱫᱟᱲᱮᱭᱟᱜᱼᱟ ᱜᱤᱨᱡᱟᱹ ᱚᱲᱟᱜ ᱨᱮᱭᱟᱜ ᱧᱩᱛᱩᱢ᱾ ᱟᱯᱮ ᱫᱚ ᱚᱱᱫᱷᱵᱤᱥᱣᱟᱥᱤ ᱜᱮᱭᱟ ᱯᱮ, ᱟᱯᱮ ᱫᱚᱯᱮ ᱵᱚᱠᱟ ᱜᱮᱭᱟ, ᱟᱯᱮ ᱫᱚᱯᱮ ᱞᱮᱞᱦᱟ ᱜᱮᱭᱟ᱾ ᱟᱯᱮ ᱫᱚ ᱪᱮᱨᱦᱟᱜ ᱵᱟᱯᱮ ᱵᱟᱲᱟᱭᱟ, ᱟᱯᱮ ᱫᱚ ᱯᱷᱮᱥᱚᱱ ᱵᱟᱯᱮ ᱵᱟᱲᱟᱭᱟ, ᱟᱯᱮ ᱫᱚ ᱢᱚᱡᱽ ᱢᱚᱡᱽ ᱠᱤᱪᱨᱤᱡ ᱦᱚᱨᱚᱜ ᱵᱟᱯᱮ ᱵᱟᱲᱟᱭᱟ, ᱟᱯᱮᱭᱟᱜ ᱞᱟᱭᱤᱯᱷ ᱥᱴᱟᱭᱤᱞ ᱫᱚ, ᱚᱲᱟᱜ ᱫᱩᱣᱟᱹᱨ ᱥᱟᱡᱟᱣ ᱵᱟᱯᱮ ᱵᱟᱲᱟᱭᱟ᱾ ᱟᱨᱮ, ᱟᱢ ᱱᱚᱣᱟ ᱠᱚ ᱥᱟᱱᱟᱢ ᱠᱟᱛᱷᱟᱢ ᱨᱚᱲ ᱦᱚᱪᱚᱭᱮᱫ ᱠᱟᱱ, ᱱᱚᱣᱟ ᱠᱟᱛᱷᱟ ᱥᱟᱹᱨᱤ ᱜᱮᱭᱟ ᱥᱮ ᱮᱲᱮ ᱜᱮᱭᱟ? ᱡᱩᱫᱤ ᱮᱲᱮ ᱜᱮ ᱠᱷᱟᱡ, ᱛᱚᱵᱮ ᱟᱞᱮ ᱟᱢ ᱫᱚ ᱤᱥᱟᱹᱭ ᱦᱚᱲ ᱠᱚ ᱪᱮᱛᱟᱱ ᱨᱮ ᱟᱢ ᱫᱚ ᱟᱹᱰᱤ ᱵᱟᱹᱲᱤᱡ ᱮᱢ ᱵᱮᱵᱚᱦᱟᱨ ᱫᱟ, ᱟᱨ ᱚᱱᱟ ᱤᱭᱟᱹ ᱞᱮᱠᱟᱛᱮ ᱟᱞᱮ ᱫᱚ ᱤᱥᱟᱹᱭ ᱵᱤᱨᱳᱫᱷᱤ ᱞᱮ ᱢᱮᱛᱟᱢ ᱠᱟᱱᱟ᱾ ᱪᱮᱫᱟᱜ ᱮᱱᱛᱮ ᱟᱞᱮ ᱤᱥᱟᱹᱭ ᱦᱚᱲᱟᱜ ᱜᱮᱢ ᱱᱚᱡᱚᱨᱟ ᱟᱨ ᱮᱴᱟᱜ ᱦᱚᱲᱟᱜ ᱫᱚ ᱵᱟᱢ ᱱᱚᱡᱚᱨ ᱫᱟᱲᱮᱭᱟᱜᱼᱟ᱾ ᱮᱱᱛᱮ ᱨᱟᱢ ᱥᱟᱫᱷᱩ, ᱵᱮᱫᱤᱱ, ᱡᱷᱚᱴᱮᱭᱟ, ᱥᱟᱹᱨᱤ ᱫᱷᱚᱨᱚᱢ, ᱦᱤᱱᱫᱩ ᱟᱨ ᱟᱞᱟᱜᱽ ᱟᱞᱟᱜᱽ ᱫᱷᱚᱨᱚᱢ ᱨᱮᱱ ᱢᱮᱱᱟᱜ ᱠᱚᱣᱟ, ᱩᱱᱠᱩ ᱫᱚ ᱪᱮᱫ ᱦᱚᱸ ᱵᱟᱢ ᱢᱮᱛᱟ ᱫᱟᱲᱮᱭᱟᱠᱚᱣᱟ, ᱥᱤᱨᱤᱯ ᱟᱞᱮ ᱤᱥᱟᱹᱭ ᱦᱚᱲ ᱜᱮ ᱢᱮᱛᱟᱣ ᱞᱮᱭᱟ᱾ ᱮᱱᱛᱮ ᱟᱞᱮ ᱤᱥᱟᱹᱭ ᱦᱚᱲ ᱜᱮᱞᱮ ᱟᱢᱟᱜ ᱱᱚᱡᱚᱨ ᱨᱮᱫᱚ ᱞᱮ ᱵᱟᱹᱲᱤᱡ ᱜᱮᱭᱟ᱾ ᱟᱨ ᱱᱚᱣᱟ ᱠᱚ ᱥᱟᱱᱟᱢ ᱠᱟᱛᱷᱟ ᱟᱢ ᱚᱠᱟᱢ ᱨᱚᱲ ᱦᱚᱪᱚᱭᱮᱫ ᱠᱟᱱ, ᱤᱧᱟᱹᱜ ᱱᱚᱡᱚᱨ ᱨᱮᱫᱚ ᱱᱚᱣᱟ ᱠᱚ ᱮᱱᱛᱮ ᱵᱮᱠᱟᱨ ᱜᱮ᱾ ᱪᱮᱫᱟᱜ ᱮᱱᱛᱮ ᱟᱢ ᱚᱠᱚᱭ ᱦᱚᱸ ᱵᱟᱠᱚ ᱨᱚᱲ ᱠᱟᱜ ᱢᱮᱭᱟ ᱟᱨ ᱟᱢ ᱟᱢ ᱛᱮᱜᱮᱢ ᱨᱚᱲ ᱫᱟ, ᱟᱨ ᱥᱮ ᱟᱯᱮᱢ ᱵᱚᱫᱱᱟᱢ ᱯᱮ ᱞᱟᱹᱜᱤᱫ ᱛᱮ ᱟᱢ ᱜᱮᱢ ᱨᱚᱲ ᱩᱰᱩᱠᱮᱫ ᱠᱟᱱᱟ, ᱢᱮᱱᱠᱷᱟᱱ ᱟᱯᱮ ᱥᱮ ᱟᱨ ᱟᱢ ᱫᱚ ᱚᱠᱚᱭ ᱦᱚᱸ ᱵᱟᱢ ᱢᱮᱱ ᱠᱟᱜ ᱢᱮᱭᱟ᱾ ᱟᱨ ᱥᱮ ᱠᱚ ᱢᱮᱱ ᱡᱟᱦᱟᱱ ᱠᱟᱜ ᱢᱮ ᱠᱷᱟᱡ ᱫᱚ ᱤᱧ ᱟᱢᱤᱧ ᱱᱚᱣᱟᱧ ᱢᱮᱛᱟᱢ ᱠᱟᱱᱟ, ᱩᱱᱠᱩ ᱦᱚᱲᱟᱜ ᱵᱷᱤᱰᱤᱭᱳ ᱟᱹᱜᱩᱣᱟᱹᱧ ᱢᱮ ᱟᱨ ᱤᱧ ᱩᱱᱠᱩ ᱦᱚᱲᱤᱧ ᱢᱮᱛᱟᱣ ᱧᱚᱜ ᱠᱚᱣᱟ᱾ ᱟᱨ ᱡᱩᱫᱤ ᱵᱟᱠᱚ ᱢᱮᱱ ᱠᱟᱜ ᱢᱮ ᱠᱷᱟᱡ ᱫᱚ ᱟᱢ ᱱᱚᱝᱠᱟᱱᱟᱜ ᱥᱟᱱᱟᱢ ᱠᱟᱛᱷᱟ ᱨᱚᱲ ᱫᱚ ᱵᱟᱹᱜᱤᱭ ᱢᱮ᱾ ᱛᱚ ᱟᱸᱡᱚᱢ ᱠᱮᱫᱟ ᱵᱚᱱ, ᱱᱩᱭ ᱨᱟᱡᱽᱱᱤ ᱢᱩᱨᱢᱩ ᱫᱚ ᱟᱵᱚ ᱤᱥᱟᱹᱭ ᱦᱚᱲ ᱵᱤᱨᱩᱫᱷ ᱨᱮ ᱨᱚᱲ ᱤᱫᱤ ᱠᱮᱫᱟᱭ ᱟᱨ ᱥᱮ ᱨᱚᱲ ᱠᱮᱫ ᱜᱮᱭᱟᱭ᱾ ᱟᱨ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱟᱹᱧ ᱵᱩᱡᱷᱟᱹᱣ ᱦᱚᱪᱚ ᱫᱟᱲᱮᱭᱟᱜ ᱵᱚᱱᱟ, ᱟᱨᱦᱚᱸ ᱫᱚᱲᱦᱟ ᱵᱷᱤᱰᱤᱭᱳᱧ ᱟᱹᱜᱩᱭᱟ, ᱚᱱᱟ ᱨᱮ ᱦᱟᱸᱜ ᱡᱚᱛᱚᱣᱟᱜ ᱯᱮ ᱵᱩᱡᱷᱟᱹᱣᱟ ᱮᱦᱚᱵ ᱠᱷᱚᱱ ᱢᱩᱪᱟᱹᱫ ᱦᱟᱹᱵᱤᱡ᱾ ᱪᱮᱫᱟᱜ ᱡᱮ ᱠᱟᱛᱷᱟ ᱞᱮᱠᱟ ᱛᱮᱫᱚ ᱵᱟᱝ ᱪᱟᱵᱟ ᱞᱮᱱ ᱛᱟᱭᱟ, ᱟᱨᱦᱚᱸ ᱦᱟᱸᱜ ᱚᱱᱠᱟᱱ ᱵᱷᱤᱰᱤᱭᱳᱧ ᱟᱹᱜᱩᱭ ᱛᱟᱵᱚᱱᱟ ᱦᱟᱸᱜ, ᱚᱱᱟ ᱨᱮᱫᱚ ᱦᱟᱸᱜ ᱯᱩᱨᱟᱹ ᱦᱟᱸᱜ ᱩᱱᱤᱭᱟᱜ ᱠᱟᱛᱷᱟ ᱵᱚᱱ ᱵᱩᱡᱷᱟᱹᱣ ᱵᱷᱮᱜᱟᱨ ᱛᱟᱭᱟ, ᱟᱵᱚ ᱤᱥᱟᱹᱭ ᱦᱚᱲ ᱠᱚ ᱪᱮᱛᱟᱱ ᱨᱮ ᱛᱤᱱᱟᱹᱜ ᱟᱸᱴ ᱨᱟᱸᱜᱟᱣ ᱢᱮᱱᱟᱜ ᱛᱟᱭᱟ ᱢᱮᱱᱛᱮ᱾ ᱟᱫᱚ ᱱᱩᱭ ᱨᱟᱡᱽᱱᱤ ᱢᱩᱨᱢᱩ ᱚᱠᱟ ᱟᱭᱟᱜ ᱢᱚᱪᱟ ᱠᱷᱚᱡ ᱵᱚᱱ ᱟᱸᱡᱚᱢ ᱠᱮᱫ, ᱱᱚᱣᱟ ᱠᱚ ᱠᱟᱛᱷᱟ ᱨᱮ ᱟᱯᱮ ᱛᱷᱚᱲᱟ ᱜᱟᱱ ᱦᱚᱸ ᱟᱞᱚᱯᱮ ᱵᱷᱩᱞᱟᱹᱜ ᱛᱟᱵᱚᱱᱟ, ᱟᱨ ᱵᱟᱝᱠᱷᱟᱡ ᱟᱵᱚᱣᱟᱜ ᱢᱩᱪᱟᱹᱫ ᱫᱤᱱ ᱨᱮ ᱚᱠᱚᱭ ᱦᱚᱸ ᱵᱟᱠᱚ ᱛᱤᱸᱜᱩ ᱟᱸᱴ ᱫᱟᱲᱮᱭᱟᱵᱚᱱᱟ᱾ ᱟᱨ ᱱᱩᱠᱩ ᱠᱚᱫᱚ ᱮᱱᱛᱮ ᱤᱱᱟᱹ ᱜᱮᱠᱚ ᱪᱮᱥᱴᱟᱭᱟ, ᱟᱨ ᱱᱤᱭᱟᱹ ᱠᱚ ᱪᱷᱟᱰᱟ ᱟᱨ ᱪᱮᱫ ᱦᱚᱸ ᱵᱟᱠᱚ ᱵᱟᱲᱟᱭᱟ, ᱢᱚᱢᱚᱡᱽ ᱦᱚᱸ ᱵᱟᱠᱚ ᱵᱟᱲᱟᱭᱟ᱾ ᱟᱨ ᱱᱩᱠᱩ ᱠᱚᱫᱚ ᱮᱱᱛᱮ ᱟᱵᱚᱣᱟᱜ ᱥᱚᱢᱟᱡᱽ ᱨᱮᱱ ᱠᱚ ᱵᱟᱝ ᱠᱟᱱᱛᱮ ᱟᱵᱚᱣᱟᱜ ᱥᱚᱢᱟᱡᱽ ᱵᱟᱵᱚᱫ ᱨᱮᱭᱟᱜ ᱫᱚᱠᱚ ᱨᱚᱲ ᱜᱮᱭᱟ᱾ ᱚᱱᱟ ᱤᱭᱟᱹᱛᱮ ᱤᱧ ᱢᱟᱹᱥᱤ ᱵᱚᱭᱦᱟ ᱠᱚ ᱱᱚᱣᱟᱧ ᱢᱮᱛᱟ ᱵᱚᱱ ᱠᱟᱱᱟ, ᱡᱮᱢᱚᱱ ᱥᱮᱛᱟᱜ ᱟᱹᱭᱩᱵ ᱠᱚᱭᱡᱚᱝ ᱵᱤᱱᱛᱤ ᱱᱮᱦᱚᱨ ᱛᱮ ᱡᱟᱣ ᱜᱮᱵᱚᱱ ᱛᱟᱦᱮᱱ ᱢᱟ ᱟᱨ ᱯᱨᱚᱵᱷᱩ ᱤᱥᱚᱨ ᱟᱞᱚᱵᱚᱱ ᱦᱤᱲᱤᱧᱮᱭᱟ᱾ ᱟᱨ ᱚᱱᱠᱟ ᱞᱮᱠᱟ ᱛᱮᱜᱮ ᱟᱵᱚ ᱫᱚ ᱱᱚᱣᱟ ᱫᱷᱩᱲᱤ ᱫᱷᱟᱹᱨᱛᱤ ᱞᱮᱵᱮᱫ ᱯᱟᱨᱚᱢ ᱡᱟᱹᱨᱩᱲ ᱛᱟᱵᱚᱱᱟ᱾ ᱟᱨ ᱫᱩᱠ ᱠᱚᱥᱴᱚ ᱫᱚ ᱛᱟᱦᱮᱱ ᱜᱮᱭᱟ, ᱚᱱᱟ ᱠᱚ ᱥᱟᱦᱟᱣ ᱠᱟᱛᱮ ᱜᱮ ᱟᱵᱚ ᱫᱚ ᱱᱚᱣᱟ ᱫᱷᱩᱲᱤ ᱫᱷᱟᱹᱨᱛᱤ ᱞᱮᱵᱮᱫ ᱯᱟᱨᱚᱢ ᱡᱟᱹᱨᱩᱲ ᱛᱟᱵᱚᱱᱟ᱾ ᱟᱫᱚ ᱛᱮᱦᱮᱧᱟᱜ ᱵᱷᱤᱰᱤᱭᱳ ᱫᱚ ᱱᱮᱰᱮ ᱜᱮ ᱛᱟᱦᱮᱱ ᱠᱟᱱᱟ, ᱟᱨ ᱫᱟᱨᱟᱭ ᱠᱟᱱᱟ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱮᱸᱰᱮᱠᱷᱟᱱ ᱥᱟᱱᱟᱢ ᱠᱚᱜᱮ ᱡᱤᱥᱩ ᱢᱟᱨᱟᱝ᱾